ᱡᱚᱦᱟᱨ ᱜᱮ ᱯᱷᱨᱮᱱᱰᱥ, ᱪᱮᱫ ᱞᱮᱠᱟ ᱢᱮᱱᱟᱜ ᱯᱮᱭᱟ? ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱟᱨ ᱟᱯᱮ ᱠᱚᱣᱟᱜ ᱫᱟᱭᱟ ᱟᱨ ᱫᱩᱞᱟᱹᱲ ᱛᱮ ᱤᱧ ᱦᱚᱸ ᱛᱮᱦᱮᱧ ᱦᱟᱹᱵᱤᱡ ᱱᱟᱯᱟᱭ ᱜᱮ ᱢᱤᱱᱟᱹᱧᱟ᱾ ᱟᱨ ᱟᱭᱢᱟ ᱫᱤᱱ ᱵᱟᱫ ᱟᱨᱦᱚᱸ ᱛᱮᱦᱮᱧ ᱢᱤᱫᱴᱟᱝ ᱵᱷᱤᱰᱤᱭᱳ ᱟᱹᱜᱩ ᱠᱟᱛᱮᱧ ᱥᱮᱴᱮᱨ ᱮᱱᱟ ᱟᱯᱮ ᱠᱚᱣᱟᱜ ᱩᱭᱦᱟᱹᱨ ᱛᱮ᱾ ᱟᱨ ᱱᱤᱛ ᱦᱟᱹᱵᱤᱡ ᱟᱯᱮ ᱠᱚᱣᱟᱜ ᱫᱩᱞᱟᱹᱲ ᱩᱱᱟᱹᱜ ᱜᱮ ᱢᱮᱱᱟᱜᱼᱟ ᱛᱤᱱᱟᱹᱜ ᱞᱟᱦᱟ ᱛᱟᱦᱮᱸ ᱠᱟᱱᱟ᱾ ᱟᱭᱢᱟ ᱫᱤᱱ ᱵᱷᱤᱰᱤᱭᱳ ᱟᱯᱞᱳᱰ ᱤᱧ ᱵᱟᱹᱜᱤ ᱠᱮᱫᱟ, ᱡᱮ ᱤᱧ ᱦᱚᱸ ᱠᱟᱹᱢᱤ ᱠᱚᱨᱮ ᱟᱹᱰᱤ ᱵᱮᱥᱛ ᱜᱮ ᱱᱮᱛᱟᱨᱤᱧ ᱛᱟᱦᱮᱱᱚᱜ ᱠᱟᱱᱟ᱾ ᱛᱚᱧ ᱦᱩᱫᱤᱥ ᱧᱟᱢ ᱠᱮᱫᱟ ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱯᱮ ᱥᱟᱢᱟᱝ ᱨᱮᱧ ᱟᱹᱜᱩ ᱥᱮᱴᱮᱨᱟ᱾ ᱛᱚ ᱵᱷᱤᱰᱤᱭᱳ ᱫᱚ ᱡᱟᱦᱟᱱ ᱠᱷᱟᱥ ᱫᱚ ᱵᱟᱝ ᱠᱟᱱᱟ, ᱢᱮᱱᱠᱷᱟᱱ ᱱᱤᱛᱚᱜ ᱨᱟᱵᱟᱝ ᱫᱤᱱ ᱠᱟᱱᱛᱮ ᱚᱱᱟ ᱠᱚ ᱨᱤᱞᱮᱴᱮᱰ ᱢᱤᱫᱴᱟᱝ ᱨᱟᱵᱟᱝ ᱫᱤᱱ ᱨᱮ ᱪᱮᱫ ᱞᱮᱠᱟ ᱵᱟᱧᱪᱟᱜ ᱦᱩᱭᱩᱜᱼᱟ, ᱚᱱᱟ ᱨᱤᱞᱮᱴᱮᱰ ᱢᱤᱫᱴᱟᱝ ᱵᱷᱤᱰᱤᱭᱳᱧ ᱟᱹᱜᱩ ᱟᱠᱟᱫᱟ᱾ ᱛᱚ ᱵᱷᱤᱰᱤᱭᱳ ᱨᱮ ᱛᱮᱦᱮᱧ ᱵᱚᱱ ᱧᱮᱞᱟ ᱚᱨᱯᱮᱴ ᱨᱩᱢ ᱦᱤᱴᱟᱨ ᱪᱮᱫ ᱞᱮᱠᱟᱱᱟ, ᱟᱨ ᱚᱱᱟ ᱟᱱᱵᱚᱠᱥᱤᱝ ᱠᱟᱛᱮᱧ ᱩᱫᱩᱜ ᱟᱯᱮᱭᱟ ᱡᱮ ᱚᱨᱯᱮᱴ ᱨᱩᱢ ᱦᱤᱴᱟᱨ ᱪᱮᱫ ᱞᱮᱠᱟ ᱪᱟᱹᱞᱩᱜᱼᱟ᱾ ᱛᱚ ᱫᱮᱞᱟ ᱤᱧ ᱠᱩᱨᱩᱢᱩᱴᱩᱭᱟ ᱡᱮ ᱱᱤᱭᱟᱹ ᱠᱟᱹᱴᱤᱡ ᱵᱷᱤᱰᱤᱭᱳ ᱛᱮ ᱟᱯᱮ ᱥᱟᱱᱟᱢ ᱠᱚᱯᱮ ᱵᱩᱡᱷᱟᱹᱣ ᱫᱟᱲᱮᱭᱟᱜᱼᱟ, ᱥᱮ ᱱᱤᱛᱟᱜ ᱴᱮᱠᱱᱤᱠᱮᱞ ᱡᱩᱜᱽ ᱨᱮ ᱟᱨ ᱪᱮᱫ ᱪᱮᱫ ᱴᱮᱠᱱᱤᱠ ᱚᱱᱠᱟ ᱢᱮᱱᱟᱜᱼᱟ ᱚᱠᱟᱴᱟᱜ ᱫᱚ ᱟᱵᱚ ᱨᱟᱵᱟᱝ ᱠᱷᱚᱱ ᱵᱚᱱ ᱵᱟᱧᱪᱟᱣ ᱫᱟᱲᱮᱭᱟᱜᱼᱟ᱾ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱛᱚ ᱟᱯᱮ ᱥᱟᱢᱟᱝ ᱨᱮᱯᱮ ᱧᱮᱞ ᱧᱟᱢ ᱮᱫᱟ ᱢᱤᱫᱴᱟᱝ ᱠᱟᱨᱴᱩᱱ ᱢᱮᱱᱟᱜᱼᱟ ᱰᱮᱡ ᱢᱟᱪᱷᱟ, ᱟᱨ ᱱᱚᱣᱟ ᱨᱮ ᱚᱞ ᱠᱟᱱᱟ ᱚᱨᱯᱮᱴ, ᱭᱟᱱᱤ ᱱᱚᱣᱟ ᱨᱮ ᱚᱨᱯᱮᱴ ᱨᱮᱭᱟᱜ ᱢᱤᱫᱴᱟᱝ ᱨᱩᱢ ᱦᱤᱴᱟᱨ ᱢᱮᱱᱟᱜᱼᱟ᱾ ᱛᱚ ᱫᱮᱞᱟ ᱟᱱᱵᱚᱠᱥᱤᱝ ᱠᱟᱛᱮ ᱵᱚᱱ ᱧᱮᱞ ᱞᱮᱜᱮ᱾ ᱟᱨ ᱡᱟᱫᱟ ᱫᱟᱢ ᱦᱚᱸ ᱵᱟᱝ ᱠᱟᱱᱟ, ᱱᱚᱣᱟ 1000 ᱴᱟᱠᱟ ᱟᱥᱯᱟᱥ ᱛᱮ ᱵᱟᱡᱟᱨ ᱨᱮ ᱧᱟᱢᱚᱜ ᱠᱟᱱᱟ᱾ ᱛᱚ ᱤᱧᱟᱹᱜ ᱮᱨᱤᱭᱟ ᱨᱮᱫᱚ 1000 ᱴᱟᱠᱟ ᱟᱥᱯᱟᱥ ᱛᱮ ᱧᱟᱢᱚᱜ ᱠᱟᱱᱟ, ᱢᱮᱱᱠᱷᱟᱱ ᱟᱯᱮᱭᱟᱜ ᱮᱨᱤᱭᱟ ᱨᱮ ᱪᱮᱫ ᱞᱮᱠᱟ ᱧᱟᱢᱚᱜ ᱠᱟᱱᱟ ᱚᱱᱟ ᱫᱚ ᱵᱟᱡᱟᱨ ᱦᱤᱥᱟᱹᱵ ᱛᱮ ᱠᱟᱱᱟ᱾ ᱦᱩᱭ ᱫᱟᱲᱮᱭᱟᱜᱼᱟ ᱟᱯᱮ ᱥᱮᱫ ᱛᱷᱚᱲᱟ 50-60 ᱴᱟᱠᱟ ᱥᱚᱥᱛᱟ ᱦᱚᱸ ᱧᱟᱢ ᱫᱟᱲᱮᱭᱟᱜᱼᱟ, ᱥᱮ 50-60 ᱴᱟᱠᱟ ᱢᱟᱦᱜᱟ ᱦᱚᱸ ᱧᱟᱢᱚᱜᱼᱟ᱾ ᱛᱚ ᱫᱮᱞᱟ ᱵᱚᱱ ᱧᱮᱞ ᱞᱮᱜᱮ ᱱᱚᱣᱟ ᱵᱷᱤᱛᱨᱤ ᱨᱮ ᱪᱮᱫ ᱞᱮᱠᱟᱱᱟᱜ ᱰᱤᱵᱷᱟᱭᱤᱥ ᱢᱮᱱᱟᱜᱼᱟ᱾ ᱛᱚ ᱱᱚᱣᱟ ᱵᱚᱱ ᱟᱱᱵᱚᱠᱥᱤᱝᱟ᱾ ᱛᱚ ᱩᱰᱩᱠ ᱠᱟᱛᱮᱧ ᱩᱫᱩᱜ ᱟᱯᱮᱭᱟ᱾ ᱱᱚᱝᱠᱟ ᱵᱷᱚᱨᱟᱣ ᱠᱟᱫᱟ᱾ ᱛᱚ ᱱᱚᱛᱮ ᱠᱷᱚᱡ ᱱᱚᱣᱟ ᱢᱤᱫᱴᱟᱝ ᱨᱩᱢ ᱦᱤᱴᱟᱨ ᱠᱟᱱᱟ᱾ ᱛᱚ ᱱᱚᱣᱟ ᱫᱚ ᱵᱟᱨᱭᱟ ᱥᱯᱤᱰ ᱨᱮ ᱢᱮᱱᱟᱜᱼᱟ, ᱭᱟᱱᱤ ᱵᱟᱨ ᱞᱮᱠᱟ ᱱᱚᱣᱟ ᱨᱮᱭᱟᱜ ᱦᱤᱴᱤᱝ ᱯᱟᱣᱟᱨ ᱵᱟᱨ ᱞᱮᱠᱟᱱᱟᱜ ᱢᱮᱱᱟᱜᱼᱟ᱾ ᱢᱤᱫᱴᱟᱝ ᱢᱮᱱᱟᱜᱼᱟ 1500 ᱣᱟᱴ ᱨᱮᱭᱟᱜ ᱟᱨ ᱢᱤᱫᱴᱟᱝ ᱢᱮᱱᱟᱜᱼᱟ 2000 ᱣᱟᱴ ᱨᱮᱭᱟᱜ᱾ ᱛᱚ ᱚᱠᱟᱴᱟᱜ ᱨᱮ ᱚᱞ ᱠᱟᱱᱟ 1, ᱚᱱᱟ ᱫᱚ 1500 ᱣᱟᱴ ᱨᱮᱭᱟᱜ ᱠᱟᱱᱟ, ᱡᱮᱭᱥᱮ ᱱᱚᱸᱰᱮ ᱧᱮᱞ ᱫᱟᱲᱮᱭᱟᱜᱼᱟ᱾ ᱟᱨ ᱢᱤᱫᱴᱟᱝ ᱚᱸᱰᱮ ᱵᱟᱦᱟ ᱞᱮᱠᱟ ᱪᱤᱱᱦᱟᱹ ᱢᱮᱱᱟᱜᱼᱟ ᱱᱚᱸᱰᱮ᱾ ᱛᱚ ᱱᱚᱣᱟ ᱫᱚ ᱯᱟᱝᱠᱷᱟ, ᱮᱠᱮᱱ ᱯᱟᱝᱠᱷᱟ ᱢᱚᱛᱚ ᱟᱹᱪᱩᱨᱚᱜᱼᱟ, ᱱᱚᱸᱰᱮ ᱯᱟᱝᱠᱷᱟ ᱢᱮᱱᱟᱜᱼᱟ, ᱚᱱᱟ ᱢᱚᱛᱚ ᱞᱟᱹᱜᱤᱫ ᱠᱟᱱᱟ᱾ ᱛᱚ ᱚᱱᱟ ᱫᱚ ᱨᱮᱭᱟᱲ ᱜᱮ ᱦᱚᱭ ᱩᱰᱩᱠᱚᱜᱼᱟ᱾ ᱟᱨ ᱢᱤᱫᱴᱟᱝ ᱢᱮᱱᱟᱜᱼᱟ 1 ᱱᱚᱢᱵᱚᱨ ᱠᱚ ᱚᱞ ᱠᱟᱜᱼᱟ, ᱡᱮᱭᱥᱮ ᱱᱚᱸᱰᱮ᱾ ᱛᱚ ᱚᱱᱟ ᱫᱚ ᱠᱟᱱᱟ ᱯᱷᱟᱥᱴ ᱦᱤᱴᱤᱝ, ᱭᱟᱱᱤ 1500 ᱣᱟᱴ ᱨᱮ ᱱᱚᱰᱮ ᱪᱟᱞᱟᱜᱼᱟ᱾ ᱟᱨ ᱱᱚᱰᱮ ᱢᱮᱱᱟᱜᱼᱟ 2 ᱦᱤᱴ, ᱛᱚ ᱱᱚᱰᱮ ᱫᱚ 2 ᱱᱚᱢᱵᱚᱨ ᱨᱮᱫᱚ 2000 ᱣᱟᱴ ᱨᱮ ᱪᱟᱞᱟᱜᱼᱟ᱾ ᱛᱚ ᱤᱧ ᱴᱷᱮᱱ ᱚᱱᱠᱟᱱᱟᱜ ᱵᱳᱨᱰ ᱵᱟᱹᱱᱩᱜᱼᱟ, ᱪᱮᱫᱟᱜ ᱛᱮ ᱱᱚᱣᱟ ᱦᱤᱴᱟᱨ ᱪᱟᱹᱞᱩ ᱞᱟᱹᱜᱤᱫ ᱫᱚ ᱢᱤᱫᱴᱟᱝ ᱥᱯᱮᱥᱟᱞ ᱵᱳᱨᱰ ᱧᱟᱢᱚᱜ ᱠᱟᱱᱟ, ᱟᱨ ᱚᱱᱟ ᱫᱚ ᱛᱷᱚᱲᱟ ᱢᱚᱴᱟ ᱧᱚᱜ ᱛᱟᱨ ᱡᱟᱹᱨᱩᱲᱟ᱾ ᱟᱨ ᱤᱧ ᱴᱷᱮᱱ ᱱᱤᱛ ᱡᱟᱦᱟᱸ ᱜᱮ ᱵᱳᱨᱰ ᱢᱮᱱᱟᱜᱼᱟ, ᱚᱱᱟ ᱟᱹᱰᱤ ᱯᱟᱛᱞᱟ ᱯᱟᱛᱞᱟ ᱠᱟᱱᱟ, ᱭᱟᱱᱤ ᱮᱠᱮᱱ ᱵᱟᱞᱵ ᱥᱮ ᱢᱚᱴᱟᱢᱩᱴᱤ ᱦᱳᱢ ᱛᱷᱤᱭᱮᱴᱟᱨ ᱠᱚ ᱪᱟᱞᱟᱜ ᱞᱟᱹᱜᱤᱫ ᱠᱟᱱᱟ᱾ ᱟᱨ ᱱᱚᱣᱟ ᱞᱟᱹᱜᱤᱫ ᱫᱚ ᱮᱠᱫᱚᱢ ᱢᱚᱴᱟ ᱢᱟᱪᱷᱟ ᱛᱟᱨ ᱡᱟᱹᱨᱩᱲᱟ᱾ ᱱᱚᱣᱟ ᱨᱮᱯᱮ ᱧᱮᱞ ᱫᱟᱲᱮᱭᱟᱜ ᱠᱟᱱᱟ ᱛᱤᱱᱟᱹᱜ ᱠᱮᱴᱮᱡ ᱛᱟᱨ ᱠᱚ ᱞᱟᱜᱟᱣ ᱠᱟᱫᱟ, ᱴᱷᱤᱠ ᱱᱚᱝᱠᱟᱱᱟᱜ ᱛᱟᱨ ᱜᱮ ᱡᱟᱹᱨᱩᱲᱟ᱾ ᱛᱚ ᱱᱚᱣᱟ ᱫᱚ ᱡᱟᱦᱟᱸᱭ ᱜᱮᱯᱮ ᱠᱤᱨᱤᱧ ᱛᱟᱵᱚᱱ ᱠᱷᱟᱱ ᱱᱚᱝᱠᱟᱱᱟᱜ ᱦᱤᱴᱟᱨ, ᱛᱚ ᱱᱚᱣᱟ ᱞᱟᱹᱜᱤᱫ ᱥᱯᱮᱥᱟᱞ ᱵᱳᱨᱰ ᱧᱟᱢᱚᱜ ᱠᱟᱱᱟ, ᱫᱚᱠᱟᱱ ᱨᱮᱯᱮ ᱠᱚᱭ ᱠᱚ ᱛᱟᱵᱚᱱᱟ, ᱨᱩᱢ ᱦᱤᱴᱟᱨ ᱪᱟᱹᱞᱩᱭ ᱞᱟᱹᱜᱤᱫ ᱵᱳᱨᱰ ᱟᱨ ᱣᱟᱭᱟᱨ᱾ ᱛᱚ ᱠᱮᱴᱮᱡ ᱛᱟᱨ ᱠᱚ ᱮᱢᱟ ᱯᱮᱭᱟ ᱟᱨ ᱠᱮᱴᱮᱡ ᱢᱟᱪᱷᱟ ᱵᱳᱨᱰ ᱧᱟᱢᱚᱜ ᱠᱟᱱᱟ, 140, 150 ᱴᱟᱠᱟ ᱫᱟᱢ ᱠᱟᱱᱟ, ᱚᱱᱠᱟᱱᱟᱜ ᱯᱮ ᱠᱤᱨᱤᱧ ᱛᱟᱵᱚᱱᱟ᱾ ᱛᱚ ᱟᱹᱰᱤ ᱢᱚᱡᱽ ᱜᱮᱭᱟ ᱱᱚᱣᱟ ᱫᱚ᱾ ᱡᱮᱥᱮ ᱱᱚᱰᱮ ᱥᱯᱨᱤᱝ ᱢᱮᱱᱟᱜᱼᱟ, ᱱᱚᱣᱟ ᱠᱚ ᱫᱷᱤᱯᱟᱹᱜᱼᱟ ᱟᱨ ᱱᱚᱛᱮ ᱠᱷᱚᱱ ᱞᱚᱞᱚ ᱜᱮ ᱦᱩᱭ ᱩᱰᱩᱠᱚᱜᱼᱟ ᱱᱚᱰᱮ ᱯᱟᱝᱠᱷᱟ ᱪᱟᱞᱟᱜ ᱠᱷᱟᱡ ᱫᱚ᱾ ᱛᱚ ᱟᱹᱰᱤ ᱢᱚᱡᱽ ᱜᱮᱭᱟ, ᱥᱮ ᱚᱲᱟᱜ ᱨᱮ ᱨᱩᱢ ᱠᱚ ᱦᱤᱴ ᱞᱟᱹᱜᱤᱫ, ᱥᱮ ᱡᱟᱦᱟᱸ ᱠᱷᱚᱱ ᱮᱢ ᱦᱮᱡ ᱮᱱᱟ ᱥᱮᱸᱜᱮᱞ ᱵᱟᱢ ᱡᱩᱞ ᱫᱟᱲᱮᱭᱟᱜ ᱠᱟᱱᱟ, ᱥᱮ ᱡᱩᱞ ᱨᱮᱭᱟᱜ ᱥᱩᱵᱤᱫᱷᱟ ᱵᱟᱹᱱᱩᱜᱼᱟ, ᱨᱩᱢ ᱠᱚ ᱦᱮᱸᱫᱮᱜᱼᱟ, ᱛᱚ ᱚᱱᱟ ᱤᱭᱟᱹᱛᱮ ᱱᱚᱣᱟᱛᱮ ᱟᱢᱮᱢ ᱡᱩᱨᱩᱜ ᱫᱟᱲᱮᱭᱟᱜᱼᱟ᱾ ᱢᱮᱱᱠᱷᱟᱱ ᱱᱚᱣᱟ ᱠᱚᱨᱮ ᱛᱤ ᱫᱚᱦᱚᱭ ᱫᱚ ᱛᱷᱚᱲᱟ ᱠᱷᱟᱛᱨᱟ ᱜᱮᱭᱟ, ᱚᱱᱟ ᱤᱭᱟᱹᱛᱮ ᱱᱚᱛᱮ ᱨᱮ ᱛᱤ ᱫᱚᱦᱚ ᱫᱚ ᱵᱟᱝ ᱦᱩᱭᱩᱜ ᱠᱟᱱᱟ᱾ ᱛᱚ ᱟᱹᱰᱤ ᱢᱚᱡᱽ ᱜᱮᱭᱟ, ᱯᱞᱟᱥᱴᱤᱠ ᱵᱚᱰᱤ ᱠᱟᱱᱟ, ᱱᱚᱣᱟ ᱨᱮ ᱠᱟᱨᱮᱱᱴ ᱛᱟᱨᱮᱱᱴ ᱪᱮᱫ ᱦᱚᱸ ᱵᱟᱝ ᱞᱟᱜᱟᱜᱼᱟ᱾ ᱟᱹᱰᱤ ᱢᱚᱡᱽ ᱜᱮᱭᱟ᱾ ᱛᱚ ᱤᱧ ᱟᱥᱚᱜᱼᱟ ᱟᱯᱮ ᱯᱮ ᱠᱩᱥᱤ ᱠᱟᱣᱫᱟ ᱵᱷᱤᱰᱤᱭᱳ, ᱟᱨ ᱧᱮᱞ ᱯᱮ ᱟᱯᱮ ᱪᱮᱫ ᱞᱮᱠᱟ, ᱡᱩᱫᱤ ᱟᱯᱮ ᱴᱷᱮᱱ ᱜᱟᱱᱚᱜ ᱞᱮᱠᱟᱱᱟᱜ ᱠᱟᱱ ᱠᱷᱟᱡ ᱛᱚ ᱠᱤᱨᱤᱧ ᱛᱟᱵᱚᱱ ᱯᱮ᱾ ᱤᱧ ᱵᱟᱹᱧ ᱢᱮᱱᱟ ᱮᱠᱫᱚᱢ ᱠᱤᱨᱤᱧ ᱛᱮᱦᱚᱸ ᱠᱤᱨᱤᱧ ᱯᱮ, ᱚᱱᱠᱟᱱ ᱠᱟᱛᱷᱟ ᱵᱟᱝ ᱠᱟᱱᱟ᱾ ᱟᱯᱮ ᱯᱮ ᱠᱩᱥᱤ ᱠᱟᱣᱟᱜ ᱠᱷᱟᱡ ᱠᱤᱨᱤᱧ ᱛᱟᱵᱚᱱ ᱯᱮ᱾ ᱛᱚ ᱛᱤᱦᱤᱧ ᱫᱚ ᱱᱮᱰᱮ ᱜᱮ, ᱟᱭᱢᱟ ᱟᱭᱢᱟ ᱥᱟᱨᱦᱟᱣ᱾